ᱱᱤᱭᱟᱹ ᱥᱟᱶ ᱞᱟᱹᱭ ᱛᱚᱨᱟ ᱤᱧ, ᱛᱩᱲᱩᱠ ᱠᱚ ᱠᱤ ᱠᱟᱠᱚ ᱠᱚᱵᱚᱨ ᱥᱛᱷᱟᱱ ᱨᱮ ᱪᱟᱞᱟᱣ ᱠᱟᱛᱮ ᱮᱱᱮᱡ ᱡᱚᱝᱟ ᱠᱚ ᱥᱮ ᱨᱟᱹᱥᱠᱟᱹᱭᱟᱠᱚ ᱥᱮ ᱜᱷᱩᱞᱴᱟᱹᱣ ᱵᱟᱲᱟᱭᱟᱠᱚ, ᱦᱚᱭᱛᱳ ᱯᱟᱹᱣᱨᱟᱹ ᱠᱚ ᱧᱩᱭᱟ, ᱱᱚᱝᱠᱟ ᱡᱟᱹᱱᱤᱡ ᱵᱟᱝ ᱠᱟᱱᱟ ᱠᱷᱟᱡ᱾ ᱛᱮᱦᱮᱧ ᱫᱚ ᱥᱟᱱᱛᱟᱲ ᱥᱮᱨᱣᱟ ᱞᱮᱠᱟᱛᱮ ᱱᱟᱣᱟ ᱥᱮᱨᱢᱟ ᱵᱚᱞᱚᱭᱮᱱ ᱡᱚᱦᱚᱱᱮᱱ ᱯᱟᱹᱭᱞᱟᱹ ᱢᱟᱹᱦᱤᱛ ᱠᱟᱱᱟ, ᱯᱟᱹᱭᱞᱟᱹ ᱢᱟᱹᱦᱤᱛ ᱨᱮᱱᱟᱜ ᱯᱟᱹᱭᱞᱟᱹ ᱢᱟᱦᱟ ᱦᱚᱸ ᱠᱟᱱ ᱛᱟᱵᱚᱱᱟ, ᱡᱟᱦᱟᱸ ᱫᱚ ᱛᱮᱦᱮᱧ ᱫᱚ ᱟᱵᱚ ᱟᱠᱷᱟᱱ ᱢᱟᱦᱟ ᱦᱚᱸᱵᱚᱱ ᱢᱮᱱ ᱮᱫᱟ᱾ ᱢᱟᱦᱟ ᱡᱟᱦᱟᱸ ᱫᱚ ᱜᱚᱜ ᱫᱚᱦᱚ, ᱵᱷᱟᱹᱨᱭᱟᱹ ᱫᱚᱦᱚ ᱥᱮ ᱡᱟᱹᱛ ᱠᱟᱛᱮᱫ ᱵᱚᱱ ᱫᱚᱦᱚ ᱟᱠᱟᱫ, ᱚᱱᱟ ᱠᱚ ᱱᱚᱣᱟ ᱢᱟᱨᱟᱝ ᱵᱩᱨᱩ ᱜᱷᱟᱴ ᱨᱮ ᱱᱚᱣᱟ ᱠᱚ ᱛᱮᱦᱮᱧ ᱫᱚᱠᱚ ᱟᱹᱛᱩᱭᱟ᱾ ᱦᱟᱺᱰᱤ ᱧᱩ ᱯᱟᱹᱣᱨᱟᱹ ᱦᱚᱸᱠᱚ ᱠᱟᱨᱵᱟᱨᱮᱫ ᱜᱮᱭᱟ᱾ ᱩᱱᱠᱩ ᱠᱚᱴᱷᱮᱱ ᱱᱚᱣᱟ ᱱᱤᱭᱩᱡᱽ ᱛᱟᱞᱟᱛᱮ ᱵᱟᱨᱛᱟ ᱵᱷᱮᱡᱟ ᱦᱩᱭᱩᱜ ᱠᱟᱱᱟ, ᱱᱚᱣᱟ ᱫᱚ ᱯᱚᱵᱤᱛᱨᱚ ᱥᱛᱷᱟᱱ ᱠᱟᱱ ᱛᱟᱵᱚᱱᱟ᱾ ᱦᱟᱺᱰᱤ ᱯᱟᱹᱣᱨᱟᱹ ᱨᱮᱱᱟᱜ ᱪᱚᱞ ᱫᱚ ᱮᱠᱟᱞ ᱜᱮ ᱱᱤᱥᱤᱫᱽᱫᱷᱚ ᱜᱮᱭᱟ᱾ ᱡᱟᱦᱟᱸ ᱠᱟᱱ ᱜᱮ ᱦᱤᱨᱤᱡ ᱯᱟᱹᱥᱤᱨ, ᱵᱟᱝ ᱵᱩᱡᱽ ᱵᱟᱝ ᱥᱩᱡᱽ ᱠᱟᱛᱮ ᱯᱮ ᱦᱮᱡ ᱟᱠᱟᱱᱟ, ᱢᱮᱱᱠᱷᱟᱱ ᱦᱟᱯᱮᱱ ᱥᱮᱨᱢᱟ ᱫᱚ ᱦᱟᱺᱰᱤ ᱥᱮ ᱯᱟᱹᱣᱨᱟᱹ ᱫᱚ ᱟᱞᱚᱯᱮ ᱟᱹᱜᱩᱭᱟ ᱟᱨ ᱚᱸᱰᱮ ᱟᱞᱚᱯᱮ ᱪᱚᱰᱚᱨ ᱢᱟ᱾ ᱚᱸᱰᱮ ᱡᱟᱜᱽᱨᱚᱱ ᱠᱚ ᱠᱟᱨᱵᱟᱨ ᱮᱫᱟ, ᱢᱮᱱᱠᱷᱟᱱ ᱱᱚᱣᱟ ᱦᱚᱸ ᱢᱚᱧᱪᱚ ᱯᱟᱦᱴᱟ ᱠᱷᱚᱱ ᱱᱚᱣᱟ ᱦᱚᱸ ᱢᱟᱱᱟ ᱵᱟᱪᱷᱚᱠ ᱢᱮᱱᱟᱜᱼᱟ᱾ ᱦᱤᱡᱩᱜ ᱠᱟᱱ ᱫᱤᱱ ᱨᱮ ᱱᱚᱣᱟ ᱜᱚᱴᱟ ᱵᱷᱟᱨᱚᱛ ᱫᱤᱥᱚᱢ ᱟᱵᱚ ᱟᱵᱚᱣᱟᱜ ᱨᱟᱭᱨᱤᱛ ᱞᱮᱠᱟ ᱠᱟᱛᱮ ᱡᱮᱱᱚ ᱵᱚᱱ ᱛᱟᱲᱟᱢ ᱫᱟᱲᱮᱭᱟᱜ ᱢᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱟᱠᱟᱱᱟ, ᱥᱟᱱᱟᱢ ᱦᱚᱲ ᱜᱮᱵᱚᱱ ᱵᱟᱰᱟᱭᱟ, ᱡᱟᱦᱟᱸ ᱫᱚ ᱟᱠᱷᱟᱱ ᱠᱚ ᱢᱮᱛᱟᱜ ᱠᱟᱱᱟ, ᱱᱚᱛᱮ ᱯᱚᱭᱞᱟ ᱢᱟᱜᱽ ᱵᱚ ᱢᱮᱛᱟᱜ ᱠᱟᱱᱟ ᱥᱟᱱᱛᱟᱲ ᱠᱚᱣᱟᱜ ᱟᱹᱨᱤ ᱥᱮ ᱥᱟᱱᱛᱟᱲ ᱛᱮᱫᱚ ᱵᱚᱱ ᱞᱟᱹᱭᱫᱟ ᱦᱚᱭᱛᱳ ᱱᱤᱭᱟᱹ ᱫᱚ ᱯᱳᱭᱞᱳ ᱥᱮᱨᱢᱟ ᱨᱮᱱᱟᱜ ᱯᱳᱭᱞᱳ ᱫᱤᱱ ᱛᱟᱵᱚᱱ᱾ ᱟᱨ ᱱᱚᱰᱮ ᱦᱟᱡᱟᱨ ᱦᱟᱡᱟᱨ ᱞᱟᱠᱷ ᱨᱮ ᱥᱟᱱᱛᱟᱲ ᱠᱚ ᱡᱟᱣᱨᱟᱜᱼᱟ᱾ ᱟᱨ ᱚᱸᱰᱮ ᱡᱟᱣᱨᱟ ᱴᱷᱟᱶ ᱨᱮᱜᱮ ᱯᱟᱨᱜᱟᱱᱟ ᱢᱚᱦᱚᱞ ᱠᱷᱚᱱ ᱢᱤᱫ ᱢᱟᱨᱟᱝ ᱥᱟᱯᱲᱟᱣ ᱠᱟᱱᱟ, ᱱᱚᱰᱮ ᱠᱚᱢᱤᱴᱤ ᱠᱷᱚᱱ ᱵᱤᱱᱛᱤ ᱵᱟᱠᱷᱮᱲ ᱪᱟᱞᱟᱜ ᱠᱟᱱᱟ᱾ ᱟᱨ ᱱᱚᱰᱮ ᱢᱚᱱ ᱢᱟᱱᱚᱛᱟᱱ ᱜᱚᱢᱠᱮ ᱠᱚᱧ ᱧᱟᱢ ᱠᱚᱣᱟ, ᱡᱟᱦᱟᱸ ᱫᱚ ᱱᱤᱭᱟᱹ ᱴᱷᱟᱶ ᱤᱫᱤ ᱠᱟᱛᱮ, ᱠᱟᱹᱢᱤ ᱦᱚᱨᱟ ᱤᱫᱤ ᱠᱟᱛᱮ ᱢᱤᱫ ᱵᱟᱨ ᱤᱧ ᱠᱩᱠᱞᱤ ᱠᱚᱣᱟ᱾ ᱯᱳᱭᱞᱳ ᱨᱮ ᱜᱚᱢᱠᱮ ᱡᱚᱦᱟᱨ ᱜᱮ᱾ ᱢᱟ ᱡᱚᱦᱟᱨ ᱜᱮ᱾ ᱛᱮᱦᱮᱧ ᱡᱟᱦᱟᱸ ᱫᱤᱱ ᱠᱟᱱᱟ, ᱠᱟᱹᱴᱤᱡ ᱪᱩᱞᱩᱝ ᱠᱷᱟᱴᱚ ᱛᱮ ᱞᱟᱹᱭ ᱛᱟᱵᱚᱱ ᱢᱮ᱾ ᱛᱮᱦᱮᱧ ᱫᱚ ᱥᱟᱱᱛᱟᱲ ᱥᱮᱨᱣᱟ ᱞᱮᱠᱟᱛᱮ ᱱᱟᱣᱟ ᱥᱮᱨᱢᱟ ᱵᱚᱞᱚᱭᱮᱱ ᱡᱚᱦᱚᱱᱮᱱ ᱯᱟᱹᱭᱞᱟᱹ ᱢᱟᱹᱦᱤᱛ ᱠᱟᱱᱟ, ᱯᱟᱹᱭᱞᱟᱹ ᱢᱟᱹᱦᱤᱛ ᱨᱮᱱᱟᱜ ᱯᱟᱹᱭᱞᱟᱹ ᱢᱟᱦᱟ ᱦᱚᱸ ᱠᱟᱱ ᱛᱟᱵᱚᱱᱟ, ᱡᱟᱦᱟᱸ ᱫᱚ ᱛᱮᱦᱮᱧ ᱫᱚ ᱟᱵᱚ ᱟᱠᱷᱟᱱ ᱢᱟᱦᱟ ᱦᱚᱸᱵᱚᱱ ᱢᱮᱱ ᱮᱫᱟ᱾ ᱚᱱᱟ ᱥᱚᱞᱜᱚᱛ ᱛᱮ ᱠᱷᱮᱨᱣᱟᱞ ᱥᱟᱶᱛᱟ ᱨᱮᱱᱟᱜ ᱟᱹᱨᱤ ᱞᱮᱠᱟᱛᱮ ᱟᱵᱚ ᱱᱚᱝᱠᱟᱱ ᱵᱟᱨᱟᱵᱟᱹᱨᱤ ᱫᱤᱱ ᱨᱮ ᱡᱟᱝ ᱵᱟᱦᱟ, ᱡᱟᱦᱟᱸ ᱫᱚ ᱜᱚᱜ ᱫᱚᱦᱚ, ᱵᱷᱟᱹᱨᱭᱟᱹ ᱫᱚᱦᱚ ᱥᱮ ᱡᱟᱹᱛ ᱠᱟᱛᱮᱫ ᱵᱚᱱ ᱫᱚᱦᱚ ᱟᱠᱟᱫ, ᱚᱱᱟ ᱠᱚ ᱱᱚᱣᱟ ᱢᱟᱨᱟᱝ ᱵᱩᱨᱩ ᱜᱷᱟᱴ ᱨᱮ ᱱᱚᱣᱟ ᱠᱚ ᱛᱮᱦᱮᱧ ᱫᱚᱠᱚ ᱟᱹᱛᱩᱭᱟ᱾ ᱚᱱᱟᱛᱮ ᱱᱚᱣᱟ ᱜᱷᱟᱴ ᱨᱮᱱᱟᱜ ᱫᱚ ᱞᱮ ᱧᱩᱛᱩᱢ ᱠᱟᱣᱫᱟ ᱡᱟᱢᱟᱞᱯᱩᱨ ᱛᱮᱞᱠᱩᱯᱤ ᱢᱚᱦᱟᱥᱟᱥᱚᱱ ᱢᱚᱧᱪᱚ᱾ ᱟᱨ ᱱᱚᱣᱟ ᱱᱚᱣᱟ ᱢᱚᱧᱪᱚ ᱯᱟᱦᱴᱟ ᱠᱷᱚᱱ ᱡᱟᱣ ᱥᱮᱨᱢᱟ ᱞᱮᱠᱟ ᱱᱮᱥ ᱦᱚᱸ ᱱᱚᱣᱟ ᱛᱩᱯᱩᱱ ᱱᱟᱹᱭ ᱠᱟᱹᱢᱤ ᱦᱚᱨᱟ ᱥᱟᱹᱜᱩᱱ ᱯᱩᱨᱟᱹᱜ ᱠᱟᱱᱟ᱾ ᱚᱱᱟᱨᱮ ᱵᱤᱵᱷᱤᱱᱱᱚ ᱴᱚᱴᱷᱟ ᱠᱷᱚᱱ ᱟᱭᱢᱟ ᱟᱭᱢᱟ ᱟᱹᱰᱤ ᱥᱟᱸᱜᱮ ᱥᱟᱱᱛᱟᱲ ᱦᱚᱯᱚᱱ ᱠᱚ ᱦᱮᱡ ᱟᱠᱟᱱᱟ᱾ ᱚᱠᱚᱭ ᱠᱚᱫᱚ ᱡᱟᱝ ᱵᱟᱦᱟ ᱜᱚᱜ ᱠᱟᱛᱮᱫ ᱠᱚ ᱦᱮᱡ ᱟᱠᱟᱱᱟ, ᱟᱨ ᱟᱹᱰᱤ ᱜᱟᱱ ᱫᱚ ᱟᱵᱚᱨᱮᱱ ᱵᱚᱭᱦᱟ ᱠᱚ ᱢᱤᱥᱨᱟ ᱠᱚ ᱦᱮᱡ ᱟᱠᱟᱱᱟ᱾ ᱱᱩᱠᱩ ᱫᱚ ᱱᱚᱰᱮ ᱩᱢ ᱱᱟᱲᱠᱟ ᱥᱩᱫᱽᱫᱷᱚ ᱥᱩᱪᱤ ᱞᱟᱹᱜᱤᱫ ᱠᱚ ᱦᱮᱡ ᱟᱠᱟᱱᱟ᱾ ᱡᱟᱦᱟᱸ ᱫᱚᱵᱚᱱ ᱧᱮᱞ ᱟᱠᱟᱫᱟ, ᱜᱚᱝᱜᱟ ᱥᱟᱜᱚᱨ ᱢᱮᱞᱟ ᱨᱮᱱᱟᱜ ᱠᱟᱛᱷᱟ ᱵᱚᱱ ᱞᱟᱹᱭ ᱫᱟᱲᱮᱭᱟᱜᱼᱟ, ᱜᱟᱝ ᱱᱟᱹᱭ ᱨᱮᱱᱟᱜ ᱠᱟᱛᱷᱟ ᱠᱚᱵᱚᱱ ᱢᱮᱱ ᱫᱟᱲᱮᱭᱟᱜᱼᱟ, ᱦᱤᱱᱫᱩ ᱥᱚᱢᱟᱡᱽ ᱨᱮᱱᱟᱜ ᱟᱹᱨᱤ ᱞᱮᱠᱟᱛᱮ ᱚᱱᱟ ᱠᱚ ᱥᱚᱵ ᱡᱟᱭᱜᱟ ᱨᱮᱫᱚ ᱛᱳᱯᱳ ᱞᱮᱱᱠᱷᱟᱱ ᱠᱚ, ᱦᱤᱱᱫᱩ ᱫᱷᱚᱨᱚᱢ ᱡᱟᱦᱟᱸᱭ ᱠᱚ ᱚᱵᱚᱞᱚᱢᱵᱚᱱ ᱮᱫᱟ, ᱩᱱᱠᱩ ᱫᱚᱠᱚ ᱥᱩᱫᱽᱫᱷᱚ ᱥᱩᱪᱤᱜ ᱛᱟᱠᱚᱣᱟ ᱥᱮᱠᱚ ᱯᱚᱵᱤᱛᱨᱚᱜᱼᱟ᱾ ᱚᱱᱠᱟᱜᱮ ᱟᱵᱚ ᱥᱟᱱᱛᱟᱲ ᱥᱚᱢᱟᱡᱽ ᱨᱮᱱᱟᱜ ᱟᱹᱨᱤ ᱞᱮᱠᱟᱛᱮ ᱱᱚᱣᱟ ᱡᱟᱢᱟᱞᱯᱩᱨ ᱛᱮᱞᱠᱩᱯᱤ ᱜᱟᱹᱭᱟᱹᱜᱷᱟᱴ ᱢᱟᱨᱟᱝ ᱵᱩᱨᱩ ᱥᱛᱷᱟᱱ ᱨᱮ ᱡᱟᱦᱟᱸ ᱪᱤᱭᱟᱹᱣ ᱟᱠᱟᱱ ᱡᱟᱦᱟᱸ ᱜᱷᱟᱴ, ᱱᱚᱣᱟ ᱨᱮ ᱥᱩᱫᱽᱫᱷᱚ ᱥᱩᱪᱤ ᱞᱮᱠᱷᱟᱱ ᱱᱚᱰᱮ ᱦᱚᱸ ᱚᱱᱠᱟᱜᱮ ᱟᱵᱚ ᱞᱮᱠᱟᱛᱮᱢ ᱥᱩᱫᱽᱫᱷᱚ ᱥᱩᱪᱤᱜᱼᱟ ᱥᱮᱢ ᱯᱚᱵᱤᱛᱨᱚᱜᱼᱟ᱾ ᱡᱟᱦᱟᱸ ᱠᱚ ᱦᱚᱲᱢᱚ ᱨᱮᱱᱟᱜ ᱢᱟᱹᱭᱞᱟᱹ ᱠᱚ, ᱢᱟᱨᱮ ᱥᱮᱨᱢᱟ ᱨᱮᱱᱟᱜ ᱡᱟᱦᱟᱸ ᱚᱸᱡᱽᱨᱟ ᱠᱚ, ᱚᱱᱟ ᱠᱚ ᱥᱟᱱᱟᱢ ᱥᱟᱯᱷᱟᱜᱼᱟ᱾ ᱱᱚᱣᱟ ᱩᱭᱦᱟᱹᱨ ᱠᱟᱛᱮᱫ ᱜᱮ ᱱᱚᱣᱟ ᱠᱟᱹᱢᱤ ᱦᱚᱨᱟ ᱫᱚ ᱥᱟᱯᱲᱟᱣ ᱟᱠᱟᱱᱟ᱾ ᱢᱮᱱᱠᱷᱟᱱ ᱱᱚᱰᱮ ᱠᱤᱪᱷᱩ ᱟᱹᱨᱤ ᱠᱚ ᱛᱚᱞ ᱢᱮᱱᱟᱜᱼᱟ, ᱚᱱᱟ ᱠᱚ ᱢᱤᱫ ᱵᱟᱨ ᱠᱚ ᱦᱤᱨᱤᱡ ᱯᱟᱹᱥᱤᱨᱮᱫ ᱛᱟᱵᱚᱱᱟ᱾ ᱡᱟᱦᱟᱸ ᱫᱚ ᱱᱚᱰᱮ ᱢᱮᱱ ᱦᱩᱭ ᱟᱠᱟᱱᱟ, ᱡᱟᱦᱟᱸᱭ ᱠᱚ ᱡᱟᱝ ᱵᱟᱦᱟ ᱯᱮ ᱟᱹᱜᱩᱭᱟ, ᱱᱩᱠᱩ ᱜᱮ ᱯᱮᱭᱟ ᱯᱤᱲ ᱵᱚᱸᱜᱟ ᱵᱮᱱᱟᱣ ᱠᱟᱛᱮᱫ ᱯᱮ ᱵᱚᱸᱜᱟ ᱵᱩᱨᱩᱭᱟ᱾ ᱟᱨ ᱡᱟᱦᱟᱸᱭ ᱡᱟᱝ ᱵᱟᱦᱟ ᱵᱟᱯᱮ ᱟᱹᱜᱩ ᱟᱠᱟᱫᱟ, ᱡᱟᱦᱟᱸᱭ ᱛᱩᱯᱩ ᱱᱟᱲᱠᱟ ᱞᱮᱠᱟᱛᱮ ᱯᱮ ᱦᱮᱡ ᱟᱠᱟᱱᱟ, ᱩᱱᱠᱩ ᱫᱚ ᱯᱤᱲ ᱵᱮᱱᱟᱣ ᱨᱮᱱᱟᱜ ᱞᱟᱹᱠᱛᱤ ᱵᱟᱹᱱᱩᱜᱼᱟ᱾ ᱩᱱᱠᱩ ᱫᱚ ᱛᱩᱯᱩ ᱯᱷᱟᱨᱪᱟ ᱠᱟᱛᱮᱫ ᱡᱟᱦᱟᱸ ᱩᱰᱟᱹᱝ ᱜᱮ ᱠᱷᱟᱹᱡᱟᱹᱲᱤ ᱛᱟᱵᱮᱱ ᱥᱮ ᱯᱤᱴᱷᱟᱹ ᱞᱟᱴᱷᱮ ᱯᱮ ᱟᱹᱜᱩ ᱟᱠᱟᱫᱟ, ᱚᱸᱰᱮ ᱱᱟᱥᱮᱱᱟᱜ ᱦᱤᱨᱤᱡ ᱵᱟᱲᱟ ᱠᱟᱛᱮᱫ ᱚᱱᱟ ᱡᱚᱢ ᱧᱩᱭ ᱛᱟᱵᱚᱱ ᱯᱮ᱾ ᱟᱨ ᱟᱵᱚᱣᱟᱜ ᱫᱷᱚᱨᱚᱢ ᱨᱮᱱᱟᱜ ᱡᱟᱦᱟᱸ ᱵᱤᱱᱛᱤ ᱵᱟᱠᱷᱮᱬ ᱱᱚᱰᱮ ᱪᱟᱞᱟᱜ ᱠᱟᱱ, ᱢᱟᱨᱟᱝ ᱵᱩᱨᱩ ᱜᱷᱟᱴ ᱥᱟᱢᱟᱝ ᱨᱮ ᱢᱚᱧᱪᱚ ᱵᱮᱱᱟᱣ ᱦᱩᱭ ᱟᱠᱟᱱᱟ, ᱫᱷᱚᱨᱚᱢ ᱨᱮᱱᱟᱜ ᱠᱟᱛᱷᱟ ᱠᱚ ᱟᱹᱲᱛᱤᱜ ᱠᱟᱱᱟ᱾ ᱢᱤᱫ ᱦᱚᱲᱮ ᱜᱚᱡ ᱞᱮᱱᱠᱷᱟᱱ ᱚᱠᱟ ᱞᱮᱠᱟ ᱡᱟᱝ ᱵᱟᱦᱟ ᱵᱚᱱ ᱵᱚᱦᱮᱞᱟ, ᱢᱤᱫ ᱦᱚᱲᱮ ᱜᱚᱡ ᱞᱮᱱᱠᱷᱟᱱ ᱚᱠᱟ ᱞᱮᱠᱟ ᱵᱚᱱ ᱛᱮᱞ ᱱᱟᱦᱟᱱᱚᱜᱼᱟ, ᱢᱤᱫ ᱦᱚᱲᱮ ᱜᱚᱡ ᱞᱮᱱᱠᱷᱟᱱ ᱚᱠᱟ ᱞᱮᱠᱟ ᱵᱚᱱ ᱵᱷᱟᱸᱰᱟᱱᱚᱜᱼᱟ, ᱱᱚᱜᱼᱚ ᱱᱚᱝᱠᱟᱱᱟᱜ ᱛᱷᱩᱛᱤ ᱟᱨ ᱜᱟᱞᱢᱟᱨᱟᱣ ᱛᱟᱞᱟ ᱛᱮᱜᱮ ᱱᱚᱣᱟ ᱟᱠᱷᱲᱟ ᱠᱚ ᱞᱟᱦᱟ ᱤᱫᱤ ᱦᱩᱭᱩᱜ ᱠᱟᱱᱟ᱾ ᱟᱹᱰᱤ ᱜᱟᱱ ᱜᱮ ᱢᱮᱱᱟᱜ ᱵᱚᱣᱟ ᱠᱚ ᱦᱮᱡ ᱟᱠᱟᱱ ᱛᱟᱵᱚᱱ ᱜᱮᱭᱟ᱾ ᱱᱚᱰᱮ ᱧᱩ ᱦᱟᱺᱰᱤ ᱧᱩ ᱯᱟᱹᱣᱨᱟᱹ ᱦᱚᱸᱠᱚ ᱠᱟᱨᱵᱟᱨᱮᱫ ᱜᱮᱭᱟ᱾ ᱩᱱᱠᱩ ᱠᱚᱴᱷᱮᱱ ᱟᱨ ᱱᱚᱣᱟ ᱱᱤᱭᱩᱡᱽ ᱛᱟᱞᱟᱛᱮ ᱵᱟᱨᱛᱟ ᱵᱷᱮᱡᱟ ᱦᱩᱭᱩᱜ ᱠᱟᱱᱟ, ᱱᱚᱣᱟ ᱫᱚ ᱯᱚᱵᱤᱛᱨᱚ ᱥᱛᱷᱟᱱ ᱠᱟᱱ ᱛᱟᱵᱚᱱᱟ᱾ ᱱᱚᱰᱮ ᱫᱚ ᱦᱟᱺᱰᱤ ᱯᱟᱹᱣᱨᱟᱹ ᱨᱮᱱᱟᱜ ᱪᱚᱞ ᱫᱚ ᱮᱠᱟᱞ ᱜᱮ ᱱᱤᱥᱤᱫᱽᱫᱷᱚ ᱜᱮᱭᱟ᱾ ᱡᱟᱦᱟᱸ ᱠᱟᱱ ᱜᱮ ᱦᱤᱨᱤᱡ ᱯᱟᱹᱥᱤᱨ ᱵᱟᱝ ᱵᱩᱡᱽ ᱵᱟᱝ ᱥᱩᱡᱽ ᱠᱟᱛᱮ ᱯᱮ ᱦᱮᱡ ᱟᱠᱟᱱᱟ, ᱢᱮᱱᱠᱷᱟᱱ ᱦᱟᱯᱮᱱ ᱥᱮᱨᱢᱟ ᱫᱚ ᱦᱟᱺᱰᱤ ᱥᱮ ᱯᱟᱹᱣᱨᱟᱹ ᱫᱚ ᱟᱞᱚᱯᱮ ᱟᱹᱜᱩᱭᱟ ᱟᱨ ᱚᱸᱰᱮ ᱟᱞᱚᱯᱮ ᱪᱚᱰᱚᱨ ᱢᱟ᱾ ᱚᱱᱟ ᱥᱟᱶ ᱥᱟᱶᱛᱮ ᱱᱚᱣᱟ ᱵᱟᱨᱛᱟ ᱦᱚᱸ ᱢᱚᱧᱪᱚ ᱯᱟᱦᱴᱟ ᱠᱷᱚᱱ ᱮᱢ ᱦᱩᱭᱩᱜ ᱠᱟᱱᱟ᱾ ᱟᱹᱰᱤ ᱜᱟᱱ ᱜᱮᱠᱚ ᱦᱮᱡ ᱟᱠᱟᱱᱟ ᱛᱩᱢᱫᱟᱜ ᱴᱟᱢᱟᱠ ᱠᱚ ᱟᱛᱮ, ᱫᱷᱚᱨᱚᱢ ᱨᱮᱱᱟᱜ ᱮᱱᱮᱡ ᱥᱮᱨᱮᱧ ᱵᱟᱫ ᱠᱟᱛᱮ ᱱᱚᱰᱮ ᱡᱟᱜᱽᱨᱚᱱ ᱠᱚ ᱠᱟᱨᱵᱟᱨ ᱮᱫᱟ᱾ ᱢᱮᱱᱠᱷᱟᱱ ᱱᱚᱣᱟ ᱦᱚᱸ ᱢᱚᱧᱪᱚ ᱯᱟᱦᱴᱟ ᱠᱷᱚᱱ ᱱᱚᱣᱟ ᱦᱚᱸ ᱢᱟᱱᱟ ᱵᱟᱪᱷᱚᱠ ᱢᱮᱱᱟᱜᱼᱟ ᱡᱮ ᱱᱚᱰᱮ ᱫᱚ ᱟᱵᱚᱣᱟᱜ ᱫᱚ ᱡᱟᱜᱽᱨᱚᱱ ᱥᱛᱷᱟᱱ ᱫᱚ ᱵᱟᱝ ᱠᱟᱱᱟ᱾ ᱡᱟᱜᱽᱨᱚᱱ ᱯᱟᱛᱟ ᱠᱚᱫᱚ ᱟᱭᱢᱟ ᱡᱟᱭᱜᱟ ᱨᱮ ᱦᱩᱭᱩᱜ ᱠᱟᱱ ᱛᱟᱵᱚᱱᱟ, ᱚᱱᱟ ᱠᱚᱨᱮ ᱟᱵᱚ ᱵᱚᱱ ᱯᱟᱛᱟᱜ ᱟᱵᱚᱱ, ᱟᱵᱚ ᱵᱚᱱ ᱡᱟᱜᱽᱨᱚᱱᱚᱜᱼᱟ ᱵᱚᱱ᱾ ᱢᱮᱱᱠᱷᱟᱱ ᱱᱚᱣᱟ ᱫᱚ ᱥᱟᱱᱛᱟᱲ ᱠᱚᱣᱟᱜ ᱯᱚᱵᱤᱛᱨᱚ ᱥᱛᱷᱟᱱ ᱠᱟᱱ ᱛᱟᱵᱚᱱᱟ, ᱡᱟᱦᱟᱸ ᱫᱚ ᱩᱢ ᱱᱟᱲᱠᱟ ᱥᱤᱫᱽᱫᱷᱚ ᱥᱩᱛᱤ ᱨᱮᱱᱟᱜ ᱡᱟᱭᱜᱟ ᱠᱟᱱ ᱛᱟᱵᱚᱱᱟ᱾ ᱱᱚᱰᱮ ᱫᱚ ᱡᱟᱜᱽᱨᱚᱱ ᱯᱚᱨᱚᱵᱽ ᱨᱮᱱᱟᱜ ᱡᱟᱭᱜᱟ ᱵᱟᱝ ᱠᱟᱱ ᱛᱟᱵᱚᱱᱟ᱾ ᱟᱯᱱᱟᱨᱟᱜ ᱡᱟᱹᱛ, ᱟᱯᱱᱟᱨᱟᱜ ᱫᱷᱚᱨᱚᱢ, ᱟᱯᱱᱟᱨᱟᱜ ᱟᱹᱨᱤ ᱟᱯᱱᱟᱨ ᱜᱮ ᱢᱟᱱᱟᱣ ᱵᱟᱛᱟᱣ ᱦᱩᱭᱩᱜᱼᱟ, ᱵᱟᱧᱪᱟᱣ ᱫᱚᱦᱚᱭ ᱦᱩᱭᱩᱜᱼᱟ, ᱡᱤᱭᱟᱹᱲ ᱫᱚᱦᱚᱭ ᱦᱩᱭᱩᱜᱼᱟ᱾ ᱮᱴᱟᱜ ᱠᱚᱫᱚ ᱠᱷᱟᱱ ᱵᱟᱧᱪᱟᱣ ᱡᱤᱭᱟᱹᱲ ᱫᱚ ᱵᱟᱠᱚ ᱦᱤᱡᱩᱜᱼᱟ᱾ ᱟᱵᱚᱣᱟᱜ ᱫᱷᱚᱨᱚᱢ ᱡᱩᱫᱤ ᱵᱚᱱ ᱜᱟᱭᱞᱚ ᱥᱟᱭᱞᱚᱭᱟ, ᱟᱵᱚᱣᱟᱜ ᱟᱹᱨᱤᱪᱟᱹᱞᱤ ᱡᱩᱫᱤ ᱵᱚᱱ ᱜᱟᱭᱞᱚ ᱥᱟᱭᱞᱚ ᱦᱚᱪᱚᱭᱟ, ᱛᱟᱦᱚᱞᱮ ᱟᱵᱚᱣᱟᱜ ᱜᱮ ᱵᱟᱹᱲᱤᱡᱚᱜᱼᱟ᱾ ᱦᱟᱯᱮᱱ ᱫᱤᱱ ᱥᱟᱱᱛᱟᱲ ᱞᱮᱠᱟᱛᱮ ᱵᱟᱵᱚ ᱛᱟᱦᱮᱸ ᱫᱟᱲᱮᱭᱟᱜᱼᱟ᱾ ᱟᱵᱚᱣᱟᱜ ᱞᱮᱠᱟᱛᱮ ᱵᱟᱧᱪᱟᱣ ᱨᱮᱱᱟᱜ ᱦᱚᱠ ᱦᱚᱸᱵᱚᱱ ᱟᱫ ᱩᱛᱟᱹᱨᱟ᱾ ᱟᱵᱚ ᱵᱚᱱ ᱠᱚᱱᱵᱷᱟᱨᱴ ᱪᱟᱵᱟᱜᱼᱟ᱾ ᱟᱫᱚᱢ ᱠᱚᱫᱚ ᱵᱚᱱ ᱦᱤᱱᱫᱩᱜᱼᱟ, ᱟᱫᱚᱢ ᱠᱚᱫᱚ ᱵᱚᱱ ᱢᱩᱥᱞᱟᱹᱜᱼᱟ, ᱟᱵᱟᱨ ᱟᱫᱚᱢ ᱠᱚᱫᱚ ᱵᱚᱱ ᱤᱥᱟᱹᱭᱚᱜᱼᱟ᱾ ᱱᱚᱝᱠᱟᱱᱟᱜ ᱡᱟᱭᱜᱟ ᱨᱮ ᱯᱟᱞᱮᱱ ᱵᱚᱱ ᱥᱮᱴᱮᱨᱚᱜ᱾ ᱚᱱᱟᱛᱮ ᱜᱟᱹᱠᱷᱩᱲᱟᱱ ᱜᱚᱢᱠᱮ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱥᱚᱢᱟᱡᱽ ᱫᱚᱨᱚᱫᱤᱭᱟᱹ ᱠᱚ ᱪᱷᱩᱴᱟᱹᱣ ᱟᱠᱟᱱᱟ ᱠᱚ ᱟᱵᱚᱣᱟᱜ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ᱾ ᱚᱱᱟ ᱦᱚᱛᱮᱡ ᱛᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱢᱟᱞᱯᱩᱨ ᱨᱮᱱ ᱡᱟᱦᱟᱸ ᱢᱩᱞᱩᱠ ᱯᱟᱨᱜᱟᱱᱟ ᱵᱟᱵᱟ ᱤᱧᱟᱹᱜ ᱥᱩᱨ ᱨᱮ ᱢᱮᱱᱟᱭᱟ, ᱱᱩᱭᱟᱜ ᱡᱚᱛᱷᱮᱥᱴᱚ ᱮᱱᱮᱢ ᱢᱮᱱᱟᱜ ᱛᱟᱭᱟ᱾ ᱱᱚᱣᱟ ᱢᱩᱞᱩᱠ ᱨᱮ ᱛᱤᱱᱟᱹᱜ ᱜᱟᱱ ᱯᱤᱲ ᱢᱮᱱᱟᱜᱼᱟ, ᱥᱟᱱᱟᱢ ᱯᱤᱲ ᱯᱟᱨᱜᱟᱱᱟ ᱠᱚ ᱟᱛᱮ, 13ᱴᱤ ᱯᱤᱲ ᱢᱮᱱᱟᱜᱼᱟ, 13ᱴᱤ ᱯᱤᱲ ᱯᱟᱨᱜᱟᱱᱟ ᱠᱚ ᱟᱛᱮ, ᱥᱟᱶᱛᱮ ᱢᱩᱞᱩᱠ ᱠᱚᱢᱤᱴᱤ ᱠᱚ ᱟᱛᱮ ᱫᱩᱲᱩᱵ ᱢᱤᱫ ᱠᱟᱛᱮ ᱥᱮᱛᱟᱜ ᱠᱷᱚᱱ ᱟᱹᱭᱩᱵ, ᱟᱹᱭᱩᱵ ᱠᱷᱚᱱ ᱛᱤᱠᱤᱱ ᱞᱚᱞᱚ ᱥᱤᱛᱩᱝ, ᱨᱟᱵᱟᱝ ᱨᱮᱭᱟᱲ, ᱨᱮᱸᱜᱮᱡ ᱛᱮᱛᱟᱝ ᱞᱟᱦᱟᱣ ᱥᱟᱦᱟᱣ ᱠᱟᱛᱮ ᱱᱚᱣᱟ ᱠᱟᱹᱢᱤ ᱠᱚᱠᱚ ᱜᱚᱲᱚᱜ ᱠᱟᱱ ᱛᱟᱵᱚᱱᱟ, ᱥᱚᱢᱟᱡᱽ ᱨᱮᱱᱟᱜ ᱠᱟᱹᱢᱤ ᱠᱚ ᱞᱟᱦᱟ ᱤᱫᱤᱭᱮᱫᱟ᱾ ᱚᱱᱟᱛᱮ ᱤᱧ ᱯᱟᱦᱴᱟ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱯᱚᱱᱚᱛ ᱯᱟᱦᱴᱟ ᱠᱷᱚᱱ ᱟᱹᱰᱤ ᱟᱹᱰᱤᱧ ᱥᱟᱨᱦᱟᱣᱮᱭᱟ ᱢᱩᱞᱩᱠ ᱯᱟᱨᱜᱟᱱᱟ ᱵᱟᱵᱟ ᱟᱨ ᱱᱚᱣᱟ 13ᱴᱤ ᱯᱤᱲ ᱨᱮᱱ ᱯᱟᱨᱜᱟᱱᱟ ᱵᱟᱵᱟ ᱛᱟᱠᱚ᱾ ᱱᱚᱰᱮ ᱟᱨᱦᱚᱸ ᱟᱹᱰᱤ ᱠᱟᱛᱷᱟ ᱜᱮ, ᱡᱟᱦᱟᱸ ᱫᱚ ᱠᱩᱠᱞᱤ ᱨᱮᱱᱟᱜ ᱚᱝᱥᱚ ᱠᱟᱱ ᱜᱮ ᱛᱟᱦᱮᱸ ᱞᱮᱱ ᱜᱮᱭᱟ᱾ ᱟᱨ ᱡᱟᱦᱟᱸᱧ ᱞᱟᱹᱭᱮᱫ ᱛᱟᱦᱮᱸᱫ, ᱱᱚᱰᱮ ᱫᱚ ᱯᱚᱵᱤᱛᱨᱚ ᱫᱷᱚᱨᱢᱤᱭᱚ ᱥᱛᱷᱟᱱ ᱠᱟᱱ ᱛᱟᱵᱚᱱᱟ᱾ ᱟᱵᱚ ᱫᱚ ᱥᱟᱱᱛᱟᱲ ᱫᱚ ᱮᱢᱚᱱ ᱢᱤᱫᱴᱮᱱ ᱡᱟᱹᱛᱤ ᱠᱟᱱᱟ ᱵᱚᱱ, ᱱᱤᱪᱚ ᱱᱤᱯᱩᱴ ᱥᱚᱨᱚᱞ ᱜᱮᱭᱟ ᱵᱚᱱ, ᱴᱷᱤᱠ ᱜᱮᱭᱟ, ᱠᱤᱱᱛᱩ ᱱᱤᱛᱚᱜ ᱫᱚ ᱵᱟᱫᱷᱚᱠ ᱠᱚ ᱟᱠᱟᱫ ᱠᱷᱟᱱ ᱚᱱᱟ ᱠᱚᱫᱚ ᱦᱟᱹᱲᱤᱧᱚᱜ ᱠᱟᱱᱟ ᱠᱷᱟᱡ᱾ ᱚᱱᱟ ᱡᱮᱢᱚᱱ ᱱᱚᱰᱮ ᱫᱤᱥᱟᱹᱭᱮᱱᱟ, ᱠᱮᱢᱮᱨᱟ ᱯᱟᱨᱥᱮᱱ ᱫᱚᱧ ᱥᱟᱵ ᱠᱟᱫᱟ, ᱠᱤᱪᱷᱩ ᱠᱤᱪᱷᱩ ᱨᱟᱠᱟᱵ ᱤᱧ ᱥᱟᱵ ᱨᱟᱠᱟᱵ ᱠᱟᱫᱟ, ᱡᱮᱢᱚᱱ ᱜᱚᱝᱠᱮ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱝᱠᱮ ᱥᱟᱵ ᱛᱚᱨᱟ ᱠᱮᱫᱟᱭ, ᱡᱟᱦᱟᱸ ᱫᱚ ᱯᱟᱹᱣᱨᱟᱹ ᱠᱚ ᱟᱹᱜᱩ ᱠᱟᱛᱮ, ᱵᱤᱞᱟᱹᱛᱤ ᱯᱟᱹᱣᱨᱟᱹ ᱧᱩ ᱠᱟᱛᱮ ᱠᱚ ᱵᱤᱞᱚᱭ ᱵᱟᱲᱟᱭ ᱠᱟᱱᱟ ᱠᱚ, ᱜᱷᱚᱞᱴᱟᱣ ᱵᱟᱲᱟᱭ ᱠᱟᱱᱟ ᱠᱚ᱾ ᱱᱤᱭᱟᱹ ᱫᱚ ᱢᱤᱫᱴᱮᱱ ᱵᱟᱝ ᱞᱟᱹᱭ ᱴᱷᱤᱠ ᱠᱟᱱ ᱨᱮᱦᱚᱸ ᱠᱟᱹᱴᱤᱡ ᱨᱟᱠᱟᱵ ᱫᱚᱨᱠᱟᱨᱚᱜ ᱠᱟᱱᱟ᱾ ᱪᱮᱫᱟᱜ ᱥᱮ ᱱᱚᱰᱮ ᱦᱟᱯᱲᱟᱢ ᱠᱚ ᱟᱵᱚᱨᱮᱱ ᱜᱮ ᱚᱥᱛᱷᱤ ᱥᱮ ᱡᱟᱝ ᱵᱟᱦᱟ ᱵᱚᱱ ᱵᱤᱥᱚᱨᱡᱚᱱ ᱵᱚᱱ ᱦᱤᱡᱩᱜᱼᱟ, ᱱᱚᱰᱮ ᱠᱷᱚᱱ ᱥᱤᱸᱫᱩᱨ ᱥᱩᱪᱤ ᱠᱟᱛᱮ ᱵᱚᱱ ᱤᱫᱤ ᱠᱚᱣᱟ᱾ ᱟᱨ ᱚᱱᱟ ᱡᱟᱭᱜᱟ ᱨᱮᱵᱚᱱ ᱨᱟᱯᱟᱜ ᱠᱟᱠᱚᱣᱟ, ᱚᱱᱟ ᱡᱟᱭᱜᱟ ᱧᱩ ᱠᱟᱛᱮ ᱢᱤᱫ ᱞᱮᱠᱟ ᱞᱮ ᱠᱟᱱᱟ ᱟᱱᱰᱨᱟᱭ ᱵᱟᱲᱟᱭ ᱠᱟᱱᱟ᱾ ᱠᱟᱛᱷᱟ ᱠᱷᱟᱨᱟᱯᱚᱜ ᱠᱟᱱ ᱨᱮᱦᱚᱸ ᱠᱟᱛᱷᱟ ᱫᱚ ᱥᱟᱹᱨᱤ ᱜᱮᱭᱟ᱾ ᱚᱱᱟ ᱠᱚ ᱞᱟᱹᱭ ᱠᱟᱛᱮ ᱠᱟᱛᱷᱟ ᱨᱟᱹᱜᱤᱭᱟ ᱛᱤᱧ ᱯᱮ ᱦᱚᱲ ᱫᱚ ᱵᱟᱝ, ᱠᱮᱱᱚ ᱥᱟᱵ ᱨᱟᱠᱟᱵ ᱨᱮᱱᱟᱜ ᱞᱟᱹᱠᱛᱤ ᱠᱟᱱᱟ᱾ ᱠᱤᱪᱷᱩ ᱠᱤᱪᱷᱩ ᱜᱚᱢᱠᱮ ᱞᱟᱹᱭ ᱠᱮᱫᱟᱭ, ᱡᱟᱦᱟᱸ ᱫᱚ ᱱᱚᱰᱮ ᱫᱚᱵᱚᱱ ᱦᱤᱡᱩᱜ ᱢᱟ ᱯᱚᱵᱤᱛᱨᱚ ᱢᱚᱱᱮ ᱠᱟᱛᱮ, ᱛᱚ ᱯᱷᱟᱨᱪᱟ ᱠᱟᱛᱮ, ᱡᱟᱦᱟᱸ ᱜᱮ ᱱᱚᱰᱮ ᱢᱟᱨᱟᱝ ᱵᱩᱨᱩ ᱛᱷᱟᱱ ᱦᱚᱸ ᱢᱮᱱᱟᱜᱼᱟ, ᱱᱚᱰᱮ ᱵᱚᱸᱜᱟ ᱵᱩᱨᱩᱭᱟᱵᱚᱱ, ᱡᱟᱦᱟᱸᱭ ᱠᱚᱫᱚ ᱚᱥᱛᱷᱤ ᱠᱚ ᱵᱤᱥᱚᱨᱡᱚᱱ ᱛᱤᱨᱤ ᱠᱚ, ᱱᱚᱰᱮ ᱟᱨᱦᱚᱸ ᱡᱟᱜᱽᱨᱚᱱ ᱦᱩᱭᱩᱜ ᱠᱟᱱᱟ᱾ ᱢᱟᱱᱮ ᱠᱟᱛᱷᱟ ᱱᱤᱭᱟᱹ ᱥᱟᱶ ᱞᱟᱹᱭ ᱛᱚᱨᱟ ᱤᱧ, ᱛᱩᱲᱩᱠ ᱠᱚ ᱠᱤ ᱠᱟᱠᱚ ᱠᱚᱵᱚᱨ ᱥᱛᱷᱟᱱ ᱨᱮ ᱪᱟᱞᱟᱣ ᱠᱟᱛᱮ ᱮᱱᱮᱡ ᱡᱚᱝᱟ ᱠᱚ ᱥᱮ ᱨᱟᱹᱥᱠᱟᱹᱭᱟ ᱠᱚ ᱥᱮ ᱜᱷᱩᱞᱴᱟᱹᱣ ᱵᱟᱲᱟᱭᱟ ᱠᱚ, ᱦᱚᱭᱛᱚ ᱯᱟᱹᱣᱨᱟᱹ ᱠᱚ ᱧᱩᱭᱟ, ᱱᱚᱝᱠᱟ ᱡᱟᱹᱱᱤᱡ ᱵᱟᱝ ᱠᱟᱱᱟ ᱠᱷᱟᱡ᱾ ᱱᱤᱭᱟᱹ ᱫᱚ ᱥᱟᱵ ᱨᱟᱠᱟᱵ ᱨᱮᱱᱟᱜ ᱮᱴᱟᱜ ᱩᱫᱽᱫᱮᱥᱥᱚ ᱠᱟᱱᱟ, ᱚᱠᱚᱭᱟᱜ ᱦᱩᱰᱤᱧ ᱨᱮᱱᱟᱜ ᱩᱫᱽᱫᱮᱥᱥᱚ ᱫᱚ ᱵᱟᱝ ᱠᱟᱱᱟ᱾ ᱠᱤᱪᱷᱩ ᱠᱤᱪᱷᱩ ᱠᱷᱮᱛᱨᱚ ᱨᱮ ᱢᱮᱱᱟᱜ ᱵᱚᱱᱟ, ᱠᱟᱹᱴᱤᱡ ᱫᱚᱵᱚᱱ ᱢᱟᱱᱮ ᱵᱟᱹᱲᱛᱤ ᱮᱴᱟᱜ ᱥᱮᱫ ᱵᱚᱱ ᱥᱮᱱᱚᱜ ᱠᱟᱱᱟ, ᱱᱤᱭᱟᱹ ᱫᱚ ᱵᱟᱝ ᱴᱷᱤᱠ ᱠᱟᱱᱟ᱾ ᱱᱤᱭᱟᱹ ᱥᱟᱵ ᱨᱟᱠᱟᱵ ᱨᱮᱱᱟᱜ ᱪᱮᱥᱴᱟ ᱠᱟᱹᱫᱟᱹᱧ, ᱡᱟᱛᱮ ᱦᱟᱯᱮᱱ ᱫᱤᱱ ᱨᱮ ᱥᱮ ᱟᱜᱟᱢᱤ ᱫᱤᱱ ᱨᱮ ᱱᱤᱭᱟᱹ ᱠᱚᱫᱚ ᱵᱟᱵᱚ ᱦᱩᱭᱩᱜ ᱢᱟ᱾ ᱱᱤᱭᱟᱹ ᱜᱚᱢᱠᱮ ᱚᱱᱟ ᱠᱟᱛᱷᱟᱭ ᱥᱚᱫᱚᱨ ᱠᱟᱫᱟᱭ, ᱡᱟᱦᱟᱸ ᱫᱚ ᱮᱱᱮᱡ ᱠᱟᱱᱟ ᱵᱚᱱ, ᱟᱨᱦᱚᱸ ᱱᱚᱰᱮ ᱥᱩᱨ ᱥᱩᱯᱩᱨ ᱞᱮᱠᱟ ᱯᱟᱸᱰᱩ ᱵᱟᱨᱟᱱ ᱢᱮᱱᱟᱜ ᱛᱟᱵᱚᱱᱟ, ᱚᱸᱰᱮ ᱵᱚᱱ ᱡᱟᱜᱽᱨᱚᱱ ᱢᱟ ᱠᱷᱟᱡ, ᱚᱸᱰᱮ ᱵᱚᱱ ᱡᱟᱜᱽᱨᱚᱱ ᱢᱟ, ᱮᱱᱮᱡ ᱟᱵᱚᱱ, ᱵᱟᱨᱥᱤᱧ ᱨᱮᱱᱟᱜ ᱦᱩᱭᱩᱜᱼᱟ, ᱵᱟᱨᱥᱤᱧ ᱫᱚ ᱯᱮ ᱢᱟᱦᱟ ᱦᱩᱭ ᱦᱚᱪᱚᱱᱤᱡ᱾ ᱱᱚᱰᱮ ᱟᱨᱦᱚᱸ ᱱᱤᱭᱟᱹ ᱟᱥᱮᱯᱟᱥᱮ ᱴᱚᱴᱷᱟ ᱠᱚᱨᱮ ᱡᱟᱜᱽᱨᱚᱱ ᱦᱩᱭᱩᱜ ᱜᱮᱭᱟ, ᱠᱤᱱᱛᱩ ᱱᱚᱰᱮ ᱦᱮᱡ ᱠᱟᱛᱮ ᱫᱷᱚᱨᱢᱤᱭᱚ ᱥᱛᱷᱟᱱ ᱨᱮ ᱱᱚᱰᱮ ᱵᱤᱱᱛᱤ ᱵᱟᱠᱷᱮᱲ ᱦᱩᱭᱩᱜ ᱠᱟᱱᱟ, ᱫᱷᱚᱨᱢᱤᱭᱚ ᱠᱟᱛᱷᱟ ᱞᱟᱹᱭ ᱦᱩᱭᱩᱜ ᱠᱟᱱᱟ, ᱚᱠᱟ ᱞᱮᱠᱟ ᱱᱮᱭ ᱱᱮᱢᱟᱪᱟᱨ, ᱚᱱᱟ ᱠᱟᱛᱷᱟ ᱠᱚ ᱟᱨᱛᱤ ᱫᱟᱠᱚ, ᱠᱤᱱᱛᱩ ᱚᱱᱟ ᱨᱮᱫᱚ ᱞᱮᱠᱷᱟ ᱡᱚᱝ ᱞᱮᱠᱟ ᱵᱚᱱ ᱦᱚᱲ ᱵᱚᱱ ᱫᱩᱲᱩᱵ ᱛᱤᱸᱜᱩᱱ ᱠᱟᱱᱟ᱾ ᱠᱤᱱᱛᱩ ᱡᱟᱦᱟᱸ ᱞᱟᱹᱠᱛᱤ ᱵᱟᱝ ᱠᱟᱱ ᱛᱟᱵᱚᱱᱟ, ᱮᱱᱮᱡ ᱥᱮᱨᱮᱧ ᱡᱟᱦᱟᱸ ᱨᱮ ᱵᱟᱝ ᱫᱚᱨᱠᱟᱨ ᱚᱸᱰᱮ ᱮᱱᱮᱡ ᱥᱮᱨᱮᱧ, ᱡᱟᱦᱟᱸ ᱨᱮ ᱯᱟᱹᱣᱨᱟᱹ ᱦᱟᱺᱰᱤ ᱵᱟᱝ ᱚᱸᱰᱮ ᱯᱟᱹᱣᱨᱟᱹ ᱦᱟᱺᱰᱤ ᱪᱟᱞᱟᱜ ᱠᱟᱱ ᱛᱟᱵᱚᱱᱟ᱾ ᱟᱫᱚ ᱱᱤᱭᱟᱹ ᱤᱫᱤ ᱠᱟᱛᱮ ᱡᱟᱹᱥᱛᱤ ᱵᱟᱭ ᱨᱚᱲᱟ᱾ ᱜᱚᱢᱠᱮ ᱯᱳᱭᱞᱳ ᱨᱮ ᱟᱹᱰᱤ ᱟᱹᱰᱤ ᱥᱟᱨᱦᱟᱣ ᱟᱨ ᱩᱯᱨᱩᱢ ᱞᱟᱹᱭ ᱵᱟᱠᱷᱟᱱ᱾ ᱟᱹᱰᱤ ᱟᱹᱰᱤ ᱡᱚᱦᱟᱨ ᱛᱟᱵᱚᱱ᱾ ᱟᱨ ᱱᱚᱰᱮ ᱛᱮᱦᱮᱧ ᱱᱚᱣᱟ ᱵᱤᱱᱛᱤ ᱵᱟᱠᱷᱨᱟ ᱛᱮᱠᱚ ᱦᱮᱡ ᱟᱠᱟᱱᱟ ᱥᱮ ᱟᱹᱜᱩ ᱦᱩᱭ ᱟᱠᱟᱱᱟ᱾ ᱱᱚᱣᱟ ᱫᱚ ᱦᱩᱜᱽᱞᱤ ᱡᱮᱞᱟ ᱨᱮᱱᱟᱜ ᱯᱟᱱᱰᱩᱣᱟ ᱢᱩᱞᱩᱠ ᱨᱮᱱᱟᱜ ᱥᱟᱨᱡᱚᱢ ᱵᱩᱴᱟᱹ ᱫᱷᱚᱨᱚᱢ ᱟᱠᱷᱲᱟ ᱨᱮᱱ ᱜᱩᱨᱩ ᱠᱚ ᱪᱮᱞᱟ ᱠᱚᱠᱚ ᱵᱤᱱᱛᱤᱭ ᱫᱟᱠᱚ, ᱮᱱᱮᱡ ᱥᱮᱨᱮᱧ ᱫᱟᱠᱚ᱾ ᱱᱚᱣᱟ ᱨᱮᱱ ᱜᱩᱨᱩ ᱞᱮᱠᱟ ᱛᱮᱫᱚ ᱥᱮᱢᱞᱟᱞ ᱴᱩᱰᱩ ᱢᱮᱱᱟᱭ ᱛᱟᱵᱚᱱᱟᱭ, ᱟᱨ ᱪᱮᱞᱟ ᱞᱮᱠᱟ ᱛᱮᱫᱚ ᱥᱟᱱᱛᱚ ᱦᱮᱢᱵᱨᱚᱢ ᱢᱮᱱᱟᱭᱟᱭ᱾ ᱟᱨ ᱚᱱᱟ ᱥᱟᱶᱛᱮ ᱟᱭᱢᱟ ᱢᱟᱹᱫᱟᱹᱲᱤᱭᱟᱹ ᱠᱚᱦᱚᱸ ᱠᱚ ᱦᱮᱡ ᱟᱠᱟᱱᱟ᱾ ᱟᱹᱰᱤ ᱟᱹᱰᱤ ᱥᱟᱨᱦᱟᱣ ᱮᱢ ᱪᱟᱞ ᱦᱩᱭᱩᱜ ᱠᱟᱱᱟ ᱛᱮᱦᱮᱧ ᱱᱚᱣᱟ ᱢᱚᱧᱪᱚ ᱯᱟᱦᱴᱟ ᱠᱷᱚᱱ᱾ ᱟᱪᱪᱷᱟ, ᱟᱨ ᱢᱤᱫᱴᱮᱱ ᱜᱚᱢᱠᱮ, ᱡᱟᱦᱟᱸ ᱫᱚ ᱠᱟᱹᱴᱤᱡ ᱞᱟᱦᱟ ᱛᱮᱵᱚᱱ ᱢᱮᱱ, ᱱᱤᱭᱟᱹ ᱢᱩᱞᱩᱠ ᱯᱟᱨᱜᱟᱱᱟ ᱪᱮᱫ ᱧᱩᱛᱩᱢ ᱩᱯᱨᱩᱢ ᱞᱟᱹᱭ ᱫᱚ ᱠᱟᱹᱴᱤᱡ ᱪᱩᱞᱩᱝ? ᱨᱚᱵᱤᱞᱟᱞ ᱦᱟᱸᱥᱫᱟ᱾ ᱢᱩᱞᱩᱠ ᱯᱟᱨᱜᱟᱱᱟ? ᱦᱮᱸ, ᱡᱟᱢᱟᱞᱯᱩᱨ ᱢᱩᱞᱩᱠ ᱯᱟᱨᱜᱟᱱᱟ᱾ ᱟᱨ ᱛᱮᱦᱮᱧ ᱡᱟᱦᱟᱸᱭ ᱧᱟᱢ ᱠᱟᱫᱮᱭᱟ, ᱱᱩᱭ ᱫᱚ ᱢᱩᱞᱩᱠ ᱯᱟᱨᱜᱟᱱᱟ, ᱡᱟᱢᱟᱞᱯᱩᱨ ᱴᱚᱴᱷᱟ ᱨᱮ ᱱᱚᱰᱮ ᱞᱟᱠᱷᱚ ᱞᱟᱠᱷᱚ ᱦᱚᱲ ᱠᱚ ᱦᱮᱡ ᱠᱟᱱᱟ ᱠᱚ᱾ ᱱᱚᱰᱮᱱᱟᱜ ᱩᱭᱦᱟᱹᱨ ᱵᱷᱟᱵᱽᱱᱟ ᱜᱚᱴᱟ ᱥᱮᱫ ᱜᱮ ᱧᱮᱞᱚᱜ ᱠᱟᱱᱟ, ᱯᱩᱞᱤᱥ ᱯᱨᱚᱥᱟᱥᱚᱱ ᱠᱚ ᱮᱢ ᱠᱟᱜ ᱠᱚᱣᱟ ᱫᱟᱜ ᱵᱮᱵᱚᱥᱛᱷᱟ, ᱯᱟᱭᱠᱷᱟᱱᱟ ᱵᱟᱛᱷᱨᱩᱢ ᱚᱱᱟ ᱜᱷᱮᱨᱟ ᱜᱮ ᱢᱮᱱᱟᱜᱼᱟ, ᱴᱷᱤᱠ ᱜᱮᱭᱟ ᱟᱯᱟᱛᱚᱛᱚ᱾ ᱟᱫᱚ ᱦᱚᱸᱜᱼᱚ ᱱᱚᱝᱠᱟᱱᱟᱜ ᱫᱤᱱ ᱠᱚ ᱫᱤᱥᱟᱹᱜ ᱠᱟᱱᱟ, ᱟᱞᱮ ᱡᱮᱱᱟᱨᱮᱥᱚᱱ ᱥᱮ ᱦᱟᱯᱮᱱ ᱠᱷᱚᱱ ᱱᱟᱣᱟ ᱡᱮᱱᱟᱨᱮᱥᱚᱱ ᱱᱚᱝᱠᱟᱱᱟᱜ ᱴᱚᱴᱷᱟ, ᱱᱚᱝᱠᱟᱱᱟᱜ ᱚᱵᱚᱥᱛᱷᱟ ᱫᱟᱨᱟᱭ ᱠᱟᱱ ᱛᱟᱵᱚᱱᱟ, ᱢᱟᱱᱮ ᱮᱱᱮᱡ ᱥᱮᱨᱮᱧ ᱵᱮᱥᱤ ᱦᱩᱭᱩᱜ ᱠᱟᱱᱟ ᱠᱷᱟᱡ᱾ ᱱᱤᱭᱟᱹ ᱤᱫᱤ ᱠᱟᱛᱮ ᱩᱭᱦᱟᱹᱨ ᱵᱷᱟᱵᱽᱱᱟ ᱡᱟᱢᱟᱞᱯᱩᱨ ᱩᱭᱦᱟᱹᱨ ᱵᱷᱟᱵᱽᱱᱟ ᱪᱮᱫ ᱞᱮᱠᱟ ᱫᱚᱦᱚᱭ ᱫᱟᱭ ᱠᱷᱟᱡ ᱠᱟᱹᱴᱤᱡ? ᱦᱮᱸ, ᱛᱮᱦᱮᱧ ᱱᱚᱰᱮ ᱡᱟᱦᱟᱸᱭ ᱠᱚ ᱵᱚᱱ ᱦᱮᱡ ᱥᱮᱴᱮᱨ ᱟᱠᱟᱱᱟ, ᱤᱧ ᱨᱮᱱ ᱛᱮᱦᱮᱧ ᱯᱟᱨᱜᱟᱱᱟ ᱵᱟᱵᱟ ᱧᱟᱢ ᱦᱩᱭ ᱠᱟᱱᱟ, ᱥᱩᱫᱷᱤᱨ ᱪᱚᱱᱫᱨᱚ ᱢᱩᱨᱢᱩ, ᱯᱚᱱᱚᱛ ᱥᱩᱥᱟᱹᱨᱤᱭᱟᱹ᱾ ᱚᱱᱟ ᱥᱟᱶᱛᱮ ᱤᱧ ᱨᱮᱱ ᱯᱤᱲ ᱨᱮᱱ ᱯᱤᱲ ᱯᱟᱨᱜᱟᱱᱟ ᱠᱚ ᱦᱮᱱᱟᱜ ᱠᱚᱣᱟ, ᱱᱚᱣᱟ ᱜᱷᱟᱴ ᱨᱮᱱ ᱥᱮᱠᱨᱮᱴᱟᱨᱤ, ᱮᱵᱚᱝ ᱡᱷᱚᱛᱚ ᱠᱚᱜᱮ ᱡᱟᱦᱟᱸ ᱠᱚ ᱦᱮᱡ ᱟᱠᱟᱱᱟ, ᱡᱟᱦᱟᱸ ᱟᱭ ᱩᱢᱟᱹᱱᱚᱜ ᱠᱟᱱᱟ, ᱱᱚᱣᱟ ᱫᱚ ᱟᱹᱨᱤ ᱞᱮᱠᱟᱛᱮ ᱡᱟᱦᱟᱸ ᱟᱞᱮ ᱞᱮ ᱠᱟᱹᱢᱤ ᱞᱟᱹᱜᱤᱫᱚᱜ ᱠᱟᱱᱟ, ᱚᱱᱟ ᱫᱚ ᱥᱟᱵ ᱫᱚᱦᱚ ᱵᱟᱝ ᱜᱟᱱᱚᱜ ᱠᱟᱱᱟ᱾ ᱱᱚᱣᱟ ᱱᱚᱰᱮᱱᱟᱜ ᱡᱟᱦᱟᱸ ᱨᱟᱭᱨᱤᱛ, ᱱᱚᱣᱟ ᱨᱟᱭᱨᱤᱛ ᱟᱛᱳ ᱴᱚᱞᱟ ᱢᱟᱹᱡᱷᱤ ᱠᱚᱴᱷᱮᱱ ᱯᱤᱲ ᱢᱟᱫᱽᱫᱷᱚᱢ ᱛᱮ ᱤᱫᱤ ᱯᱳᱸᱣᱪᱷᱟᱣ ᱦᱩᱭᱩᱜᱼᱟ᱾ ᱟᱨ ᱛᱮᱦᱮᱧ ᱡᱟᱢᱟᱞᱯᱩᱨ ᱨᱮ ᱟᱞᱮ ᱱᱚᱣᱟ ᱠᱟᱹᱢᱤ ᱠᱷᱟᱹᱛᱤᱨ ᱛᱮ ᱥᱩᱫᱷᱤᱨ ᱵᱟᱹᱵᱩ, ᱯᱚᱱᱚᱛ ᱥᱩᱥᱟᱹᱨᱤᱭᱟᱹ ᱥᱟᱨᱦᱟᱣ ᱠᱮᱫ ᱞᱮᱜᱮᱭᱟᱭ᱾ ᱚᱱᱟ ᱥᱟᱶᱛᱮ ᱛᱮᱦᱮᱧ ᱫᱤᱥᱚᱢ ᱨᱮᱱ ᱡᱚᱜᱚ ᱯᱟᱨᱟᱱᱤᱠ ᱟᱞᱮ ᱱᱚᱣᱟ ᱡᱟᱢᱟᱞᱯᱩᱨ ᱢᱩᱞᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱟᱹᱢᱤ ᱠᱟᱹᱥᱱᱤ ᱧᱮᱞ ᱠᱟᱛᱮ ᱥᱟᱱᱟᱢ ᱯᱤᱲ ᱠᱚ ᱟᱡ ᱯᱟᱦᱴᱟ ᱠᱷᱚᱱ ᱢᱟᱹᱱ ᱨᱮᱱᱟᱜ ᱢᱤᱫᱴᱟᱝ ᱥᱟᱨᱦᱟᱣ ᱠᱟᱜ ᱞᱮᱭᱟᱭ᱾ ᱚᱱᱟ ᱥᱟᱶᱛᱮ ᱤᱧ ᱨᱮᱱ ᱯᱤᱨ ᱯᱟᱨᱜᱟᱱᱟ ᱠᱚ ᱥᱟᱨᱦᱟᱣ ᱟᱠᱟᱫ ᱠᱚᱣᱟᱭ᱾ ᱱᱚᱝᱠᱟ ᱜᱮ ᱱᱚᱣᱟ ᱢᱚᱰᱮᱞ ᱫᱚ ᱱᱚᱝᱠᱟ ᱜᱮ ᱡᱮ ᱯᱟᱨᱜᱟᱱᱟ ᱢᱚᱦᱚᱞ ᱨᱮᱱᱟᱜ ᱡᱟᱦᱟᱸ ᱨᱤᱛᱤ, ᱡᱟᱦᱟᱸ ᱨᱮᱣᱟᱡᱽ, ᱚᱱᱠᱟ ᱞᱮᱠᱟᱛᱮ ᱟᱞᱮ ᱡᱟᱦᱟᱸ ᱞᱮ ᱠᱟᱹᱢᱤ ᱠᱟᱫᱟ, ᱚᱱᱟ ᱥᱟᱨ ᱥᱟᱹᱜᱩᱱ ᱠᱚ ᱢᱚᱱᱮ ᱟᱠᱟᱫ, ᱨᱟᱹᱥᱠᱟᱹ ᱠᱩᱥᱤ ᱠᱟᱛᱮ ᱛᱮᱞᱠᱩᱯᱤ ᱜᱟᱹᱭᱟᱹᱜᱷᱟᱴ ᱠᱷᱚᱱ ᱦᱚᱸ ᱟᱞᱮ ᱠᱚ ᱥᱟᱨᱦᱟᱣ ᱟᱠᱟᱫ ᱞᱮᱭᱟ᱾ ᱟᱨ ᱦᱤᱡᱩᱜ ᱠᱟᱱ ᱫᱤᱱ ᱨᱮ ᱱᱚᱣᱟ ᱜᱚᱴᱟ ᱵᱷᱟᱨᱚᱛ ᱫᱤᱥᱚᱢ ᱟᱵᱚᱣᱟᱜ ᱨᱟᱭᱨᱤᱛ ᱞᱮᱠᱟ ᱠᱟᱛᱮ ᱡᱮᱱᱚ ᱵᱚᱱ ᱛᱟᱲᱟᱢ ᱫᱟᱲᱮᱭᱟᱜ ᱢᱟ, ᱱᱚᱣᱟ ᱠᱚ ᱞᱟᱹᱭ ᱠᱟᱛᱮ ᱜᱮ ᱟᱵᱚᱣᱟᱜ ᱡᱟᱦᱟᱸ ᱡᱟᱱᱟᱢ ᱠᱷᱚᱱ ᱜᱩᱡᱩᱜ ᱫᱷᱟᱹᱨᱤᱡ ᱢᱮᱱᱟᱜᱼᱟ, ᱱᱚᱣᱟ ᱛᱟᱞᱟᱨᱮ ᱛᱚᱞ ᱡᱩᱫᱤ ᱵᱚᱱ ᱫᱚᱦᱚ ᱫᱟᱲᱮᱭᱟᱜᱼᱟ, ᱛᱟᱦᱚᱞᱮ ᱟᱵᱚ ᱥᱟᱱᱟᱢ ᱠᱚᱵᱚᱱ ᱢᱤᱫ ᱫᱟᱲᱮᱭᱟᱜᱼᱟ᱾ ᱱᱚᱣᱟ ᱞᱟᱹᱭ ᱠᱟᱛᱮ ᱥᱟᱱᱟᱢ ᱠᱚᱜᱮ ᱛᱮᱦᱮᱧ ᱤᱧ ᱯᱟᱦᱴᱟ ᱠᱷᱚᱱ ᱡᱟᱢᱟᱞᱯᱩᱨ ᱢᱩᱞᱩᱠ ᱛᱮᱨᱮ ᱡᱟᱦᱟᱸ ᱯᱮ ᱦᱮᱡ ᱥᱮᱴᱮᱨ ᱟᱠᱟᱱ ᱛᱟᱵᱚᱱᱟ, ᱮᱵᱚᱝ ᱵᱟᱵᱚᱱ ᱦᱮᱡ ᱥᱮᱴᱮᱨ ᱟᱠᱟᱱ ᱥᱟᱱᱟᱢ ᱠᱚᱜᱮ ᱵᱚᱸᱜᱟ ᱵᱩᱨᱩ ᱴᱷᱮᱱ ᱤᱧ ᱱᱮᱦᱚᱨᱚᱜᱼᱟ ᱡᱮ ᱦᱮᱡ ᱠᱟᱱᱟ ᱠᱚ ᱡᱟᱦᱟᱸᱭ, ᱩᱱᱠᱩ ᱱᱟᱭ ᱱᱟᱯᱟᱭ ᱛᱮ ᱦᱮᱡ ᱟᱠᱟᱱᱟ ᱠᱚ, ᱱᱟᱭ ᱱᱟᱯᱟᱭ ᱛᱮᱠᱚ ᱨᱩᱣᱟᱹᱲ ᱥᱮᱱᱚᱜ ᱢᱟ, ᱱᱟᱭᱛᱮ ᱱᱟᱯᱟᱭ ᱛᱮ ᱪᱟᱞᱟᱣᱮᱱ ᱫᱤᱱ ᱨᱮ ᱱᱚᱜᱼᱚᱭ ᱚᱸᱡᱽᱨᱟ ᱡᱚᱵᱽᱨᱟ ᱠᱚ ᱡᱟᱦᱟᱸ ᱛᱮᱦᱮᱧ ᱩᱢ ᱱᱟᱲᱠᱟ ᱠᱟᱛᱮ ᱥᱟᱯᱷᱟᱭᱮᱱᱟ, ᱚᱱᱠᱟ ᱜᱮ ᱦᱤᱡᱩᱜ ᱠᱟᱱ ᱫᱤᱱ ᱨᱮ ᱱᱟᱭ ᱱᱟᱯᱟᱭ ᱛᱮ ᱛᱟᱦᱮᱱ ᱢᱟᱵᱚᱱ ᱥᱟᱱᱟᱢ ᱠᱚᱜᱮ᱾ ᱟᱨ ᱱᱚᱣᱟᱧ ᱟᱥᱚᱜ ᱠᱟᱱᱟ, ᱵᱷᱟᱨᱚᱛ ᱡᱟᱠᱟᱛ ᱨᱮ ᱛᱮᱦᱮᱧ ᱫᱨᱚᱯᱚᱫᱤ ᱢᱩᱨᱢᱩ ᱢᱤᱫᱴᱟᱝ ᱡᱟᱭᱜᱟ ᱨᱮ ᱡᱮᱦᱮᱛᱩᱭ ᱪᱟᱞᱟᱣ ᱠᱟᱱᱟ, ᱚᱱᱠᱟ ᱜᱮ ᱟᱵᱚ ᱥᱟᱱᱟᱢ ᱥᱟᱱᱛᱟᱲ ᱵᱚᱱ ᱢᱤᱫᱚᱜᱼᱟ᱾ ᱱᱚᱣᱟ ᱟᱥᱟ ᱫᱚᱦᱚ ᱠᱟᱛᱮ, ᱥᱟᱹᱨᱤ ᱫᱷᱚᱨᱚᱢ, ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ ᱮᱢ ᱠᱟᱛᱮ ᱦᱩᱰᱤᱧ ᱢᱟᱪᱷᱟ ᱱᱚᱰᱮ ᱜᱤᱧ ᱡᱚᱦᱟᱨ ᱪᱟᱞ ᱠᱮᱜᱼᱟᱹᱧ᱾ ᱢᱟ ᱮᱱᱠᱷᱟᱱ ᱡᱚᱦᱟᱨ ᱥᱟᱱᱟᱢ ᱠᱚᱜᱮ᱾ ᱮᱠᱫᱚᱢ ᱟᱹᱰᱤ ᱠᱟᱛᱷᱟ ᱠᱚᱠᱚ ᱞᱟᱹᱭ ᱠᱮᱫᱟ᱾ ᱢᱟᱱᱮ ᱥᱚᱝᱜᱚᱴᱷᱚᱱ ᱫᱚ ᱪᱮᱥᱴᱟ ᱨᱮ ᱢᱮᱱᱟᱭᱟ, ᱦᱟᱯᱚ ᱥᱟᱱᱛᱟᱲ ᱠᱚ ᱫᱚ ᱡᱟᱛᱮ ᱠᱚ ᱢᱤᱫᱴᱮᱱ ᱜᱷᱟᱨᱚᱸᱡᱽ ᱨᱮ ᱢᱤᱫᱴᱮᱱ ᱨᱮᱵᱚᱱ ᱢᱤᱫᱚᱜ ᱢᱟ ᱥᱮ ᱢᱤᱫ ᱞᱮᱠᱟ ᱚᱱᱚᱲᱦᱮ ᱦᱩᱭᱩᱜ ᱢᱟ, ᱡᱟᱦᱟᱸ ᱠᱚ ᱮᱛᱚᱢ ᱠᱚᱭᱮᱜ ᱠᱟᱱᱟ ᱠᱚ ᱥᱟᱵ ᱥᱚᱡᱷᱮᱭ ᱢᱟ᱾ ᱮᱱᱛᱮ ᱨᱮᱦᱚᱸ ᱠᱟᱹᱴᱤᱡ ᱦᱟᱹᱲᱤ ᱯᱟᱹᱥᱤ ᱫᱚ ᱛᱟᱦᱮᱱ ᱠᱟᱱ ᱜᱮᱭᱟ᱾ ᱥᱟᱵ ᱥᱚᱡᱷᱮ ᱞᱟᱹᱜᱤᱫ ᱠᱚ ᱱᱚᱰᱮ ᱠᱚ ᱵᱤᱱᱛᱤᱭᱮᱫᱟ, ᱵᱟᱠᱷᱮᱲ ᱫᱟ, ᱵᱟᱨ ᱵᱟᱨ ᱠᱚ ᱵᱟᱨᱛᱟ ᱮᱢ ᱫᱟᱠᱚ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱟᱨ ᱥᱟᱱᱟᱢ ᱠᱚᱜᱮ ᱡᱚᱦᱟᱨ ᱜᱮ ᱠᱷᱟᱡ᱾ ᱴᱷᱤᱠ ᱜᱮᱭᱟ᱾